ᱥᱟᱱᱟᱢ ᱠᱚᱜᱮ ᱡᱚᱦᱟᱨ, ᱟᱨ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱟᱹᱰᱤ ᱟᱹᱰᱤ ᱥᱟᱹᱜᱩᱱ ᱨᱚᱡᱚ ᱯᱟᱨᱟᱵᱽ᱾ ᱛᱚ ᱛᱮᱦᱮᱧ ᱫᱚ ᱱᱟᱦᱟᱜ 14 ᱛᱟᱹᱨᱤᱠᱷ ᱨᱚᱵᱤᱵᱟᱨ ᱠᱟᱱᱟ, ᱟᱨ ᱟᱵᱚ ᱡᱟᱢᱫᱟ ᱵᱞᱚᱜ ᱫᱚ ᱱᱟᱦᱟᱜ ᱛᱮᱦᱮᱧ ᱵᱚᱱ ᱯᱟᱨᱟᱵᱚᱜ ᱠᱟᱱᱟ᱾ ᱛᱚ ᱚᱠᱟ ᱥᱮᱱ ᱜᱟᱯᱟ ᱵᱚᱱ ᱯᱟᱨᱟᱵᱚᱜ ᱠᱟᱱᱟ, ᱟᱫᱷᱟᱱ 15 ᱛᱟᱹᱨᱤᱠᱷ ᱟᱨ ᱟᱫᱷᱟᱱ ᱫᱚ 14 ᱛᱟᱹᱨᱤᱠᱷ᱾ ᱛᱚ ᱚᱠᱚᱭ ᱚᱠᱟ ᱥᱮᱱ ᱦᱳᱭ ᱪᱮᱫ ᱞᱮᱠᱟ ᱵᱚᱱ ᱯᱟᱨᱟᱵᱚᱜ ᱠᱟᱱᱟ, ᱛᱚ ᱟᱵᱚ ᱫᱚ ᱱᱟᱦᱟᱜ 14 ᱛᱟᱹᱨᱤᱠᱷ ᱵᱚᱱ ᱯᱟᱨᱟᱵᱚᱜ ᱠᱟᱱᱟ᱾ ᱟᱨ ᱟᱵᱚᱣᱟᱜ ᱢᱟ ᱯᱷᱤᱠᱥ ᱴᱷᱤᱠ ᱟᱠᱟᱱᱟ, ᱨᱚᱡᱚ ᱦᱚᱸ 14 ᱜᱮ ᱟᱨ ᱥᱟᱠᱨᱟᱛ ᱦᱚᱸ 14 ᱜᱮ᱾ ᱛᱚ ᱛᱮᱦᱮᱧ ᱫᱚ ᱱᱟᱦᱟᱜ ᱨᱚᱡᱚ ᱯᱟᱨᱟᱵᱽ ᱛᱟᱵᱚᱱ ᱟᱨ ᱯᱩᱨᱟᱹ ᱩᱫᱽᱜᱟᱹᱨ ᱠᱟᱱᱟ᱾ ᱥᱤᱛᱩᱝ ᱟᱠᱟᱫ ᱥᱚᱠᱛᱚ ᱟᱨ ᱛᱟᱨᱟᱥᱤᱧ ᱡᱚᱦᱚᱜ ᱫᱚ ᱫᱟᱜ ᱠᱚ ᱧᱩᱨᱮᱜᱼᱟᱭ᱾ ᱛᱚ ᱛᱮᱦᱮᱧ ᱫᱚ ᱱᱟᱦᱟᱜ ᱧᱩᱨᱟᱭ ᱪᱮ ᱵᱟᱝ ᱜᱮ, ᱮᱱᱟᱝ ᱵᱚᱱ ᱜᱩᱨᱤᱡ ᱵᱟᱲᱟ ᱟᱠᱟᱫ ᱫᱚ, ᱯᱟᱪᱮᱱ ᱪᱟᱸᱫᱚ ᱵᱚᱸᱜᱟᱭ ᱢᱮᱱ ᱠᱷᱟᱱ ᱛᱮᱦᱮᱧ ᱫᱚ ᱤᱱᱟᱹᱜ ᱦᱚᱞᱚᱜᱚᱡᱚ ᱠᱟᱛᱮᱱ ᱠᱚ ᱜᱩᱨᱤᱡ ᱟᱠᱟᱫ, ᱜᱩᱨᱤᱡ ᱠᱚ ᱧᱟᱢ ᱵᱟᱲᱟ ᱠᱟᱛᱮᱱ ᱜᱚᱴᱟ ᱫᱤᱱ ᱜᱩᱨᱤᱡ ᱵᱟᱲᱟ ᱦᱩᱭᱮᱱᱟ᱾ ᱛᱚ ᱚᱱᱟ ᱯᱟᱪᱷᱮ ᱫᱟᱭᱟ ᱧᱚᱜ ᱟᱵᱚᱱ ᱠᱷᱟᱱ᱾ ᱟᱨ ᱩᱫᱽᱜᱟᱹᱨ ᱫᱚ ᱟᱹᱰᱤ ᱡᱳᱨ ᱜᱮ ᱩᱫᱽᱜᱟᱹᱨ ᱠᱟᱱᱟ, ᱥᱚᱠᱛᱚ ᱥᱤᱛᱩᱝ ᱟᱠᱟᱫᱼᱟᱭ᱾ ᱡᱟᱨᱟᱞ ᱡᱟᱨᱟᱞ᱾ ᱛᱚ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱱᱤᱭᱟᱹ ᱥᱮᱨᱢᱟ ᱨᱮᱱᱟᱝ ᱨᱚᱡᱚ ᱯᱟᱨᱟᱵᱽ ᱪᱮᱫ ᱞᱮᱠᱟ ᱱᱟᱦᱟᱜ ᱵᱚᱱ ᱢᱟᱱᱟᱣᱮᱫᱼᱟ᱾ ᱛᱚ ᱱᱚᱛᱮ ᱨᱮ ᱱᱟᱦᱟᱜ ᱛᱟᱵᱚᱱ ᱤᱥᱤᱱ ᱵᱟᱲᱟ ᱠᱚᱫᱚᱧ ᱮᱦᱚᱵ ᱟᱠᱟᱫᱟᱹᱧ᱾ ᱱᱚᱜᱼᱚᱭ ᱯᱟᱛᱲᱟ, ᱵᱮᱨᱮᱞ ᱯᱟᱛᱲᱟ, ᱥᱟᱨᱡᱚᱢ ᱥᱟᱠᱟᱢ ᱯᱟᱛᱲᱟ᱾ ᱛᱚ ᱱᱚᱣᱟ ᱨᱮ ᱱᱟᱦᱟᱜ ᱯᱤᱴᱷᱟᱹᱭᱟᱵᱚᱱ᱾ ᱟᱨ ᱟᱹᱣᱨᱤᱧ ᱮᱦᱚᱵᱟ ᱯᱤᱴᱷᱟᱹ ᱡᱮᱠᱷᱟ, ᱩᱛᱩ ᱠᱚᱧ ᱪᱚᱸᱫᱟ ᱟᱠᱟᱫᱼᱟ᱾ ᱱᱚᱜᱼᱚᱭ ᱱᱚᱛᱮ ᱨᱮ ᱵᱟᱱᱟᱨ ᱯᱟᱦᱴᱟ ᱨᱮ ᱢᱤᱫᱴᱤᱡ ᱯᱟᱦᱴᱟ ᱫᱚ ᱞᱮᱴᱚ ᱟᱨ ᱢᱤᱫ ᱯᱟᱦᱴᱟ ᱫᱚ ᱯᱤᱴᱷᱟᱹ ᱡᱮᱠᱷᱟ᱾ ᱟᱨ ᱵᱟᱨᱦᱮ ᱨᱮ ᱢᱤᱫᱴᱤᱡ ᱪᱩᱞᱦᱟᱹ ᱢᱮᱱᱟᱜ ᱜᱮᱭᱟ ᱛᱚ ᱱᱤᱛᱚᱝ ᱥᱚᱠᱛᱚ ᱥᱤᱛᱩᱝ ᱟᱠᱟᱫᱟᱭ᱾ ᱟᱨ ᱱᱚᱛᱮ ᱚᱱᱟ ᱞᱚᱞᱚ ᱥᱤᱛᱩᱝ ᱟᱨᱦᱚᱸ ᱛᱚ ᱥᱮᱸᱜᱮᱞ ᱞᱚᱞᱚ, ᱛᱚ ᱟᱹᱰᱤ ᱥᱚᱠᱛᱚ ᱜᱮ ᱩᱫᱽᱜᱟᱹᱨᱟ᱾ ᱚᱱᱟᱛᱮ ᱱᱟᱦᱟᱜ ᱱᱚᱰᱮ ᱜᱮ ᱛᱟᱵᱚᱱ ᱪᱚᱸᱫᱟᱭᱮᱫ ᱟᱹᱧ ᱵᱟᱱᱟᱨ᱾ ᱛᱚ ᱯᱤᱴᱷᱟᱹ ᱫᱚ ᱱᱟᱦᱟᱜ ᱵᱟᱨᱦᱮ ᱨᱮᱜᱮ ᱯᱤᱴᱷᱟᱹᱭᱟᱞᱤᱧ᱾ ᱟᱭᱳ ᱱᱟᱦᱟᱜ ᱡᱩᱞᱟᱭ, ᱛᱚ ᱟᱹᱣᱨᱤ ᱞᱤᱧ ᱡᱩᱞᱟ᱾ ᱠᱷᱟᱹᱞᱤ ᱱᱚᱰᱮ ᱩᱛᱩ ᱛᱮᱫ ᱜᱤᱧ ᱩᱛᱩᱭᱮᱫᱼᱟ᱾ ᱩᱛᱩ ᱴᱷᱤᱠ ᱠᱟᱛᱮᱱ ᱟᱨ ᱪᱚᱸᱫᱟᱭᱟᱵᱚᱱ ᱱᱟᱦᱟᱜ᱾ ᱯᱤᱴᱷᱟᱹ ᱡᱮᱠᱷᱟ ᱫᱚᱧ ᱤᱥᱤᱱ ᱠᱮᱜᱼᱟ ᱱᱚᱜᱼᱚᱭ᱾ ᱟᱨ ᱱᱚᱰᱮ ᱱᱟᱦᱟᱜ ᱦᱚᱞᱚᱝ ᱤᱧ ᱮᱢᱟ, ᱱᱚᱜᱼᱚᱭ ᱱᱚᱰᱮ ᱦᱚᱞᱚᱝ᱾ ᱛᱚ ᱱᱚᱰᱮ ᱱᱟᱦᱟᱜ ᱦᱚᱞᱚᱝ ᱮᱢ ᱠᱟᱛᱮᱱ ᱟᱨ ᱯᱟᱛᱲᱟ ᱨᱤᱧ ᱪᱟᱨᱯᱟᱭᱟ ᱱᱟᱦᱟᱜ᱾ ᱱᱚᱜᱼᱚᱭ ᱞᱚᱞᱚ ᱜᱮᱭᱟ᱾ ᱯᱟᱨᱟᱵᱽ ᱵᱟᱥᱠᱮ ᱛᱟᱵᱚᱱ ᱡᱟᱱᱟᱢ ᱚᱲᱟᱜ ᱥᱮᱴᱮᱨ ᱦᱩᱭ ᱟᱠᱟᱱᱟ᱾ ᱛᱚ ᱱᱤᱛᱚᱝ ᱜᱮ ᱱᱚᱜᱼᱚᱭ ᱥᱤᱛᱩᱝ ᱥᱤᱛᱩᱝ ᱥᱮᱴᱮᱨ ᱨᱮᱱᱟ ᱵᱚᱱ, ᱟᱨ ᱟᱹᱰᱤ ᱡᱳᱨ ᱜᱮ ᱥᱤᱛᱩᱝ ᱠᱟᱱᱟ᱾ ᱟᱹᱰᱤ ᱫᱤᱱ ᱯᱚᱨᱮ ᱡᱟᱱᱟᱢ ᱚᱲᱟᱜ ᱦᱮᱡ ᱦᱩᱭᱮᱱᱟ, ᱟᱨ ᱵᱟᱹᱨᱩ ᱫᱟᱨᱮ ᱵᱟᱭ ᱡᱚ ᱟᱠᱟᱱᱟ᱾ ᱟᱫᱚ ᱫᱟᱨᱮ ᱜᱮ ᱩᱢᱩᱞᱚᱜ ᱜᱮ, ᱱᱮᱛᱟᱨ ᱫᱚ ᱵᱟᱭ ᱡᱚᱜ ᱠᱟᱱᱟ᱾ ᱩᱱᱫᱤᱱ ᱫᱚ ᱛᱟᱦᱮᱱ ᱡᱚᱜ ᱜᱮᱭᱟ, ᱚᱱᱟ ᱰᱟᱹᱨ ᱛᱟᱦᱮᱸ ᱠᱟᱱ ᱛᱟᱦᱮᱱᱚᱜ, ᱛᱚ ᱚᱱᱟ ᱫᱚᱠᱚ ᱢᱟᱜ ᱠᱮᱜᱼᱟ, ᱚᱱᱟ ᱚᱲᱟᱜ ᱪᱮᱛᱟᱱ ᱨᱮ ᱥᱮ, ᱚᱱᱟ ᱤᱫᱤ ᱛᱮ ᱱᱟᱦᱟᱜ ᱠᱚ ᱢᱟᱜ ᱠᱮᱜᱼᱟ᱾ ᱟᱫᱚ ᱱᱤᱛᱚᱝ ᱫᱚ ᱠᱷᱟᱹᱞᱤ ᱫᱟᱨᱮ ᱜᱮ ᱩᱢᱩᱞ ᱡᱚᱜ ᱜᱮ᱾ ᱥᱩᱠᱨᱤ ᱦᱚᱯᱚᱱ, ᱴᱩᱭ! ᱴᱩᱭ! ᱚᱰᱚᱠᱚᱜ ᱢᱮ ᱫᱮᱞᱟ᱾ ᱪᱚᱞ᱾ ᱡᱚᱦᱟᱨ ᱮ ᱦᱤᱡᱩᱜ ᱠᱟᱱᱟ᱾ ᱟᱨ ᱱᱚᱛᱮ ᱨᱮ ᱛᱟᱵᱚᱱ ᱱᱚᱣᱟ ᱫᱚ ᱠᱩᱭᱰᱤ ᱠᱟᱱᱟ, ᱥᱩᱱᱩᱢᱟᱠᱚ᱾ ᱱᱚᱜᱼᱚᱭ ᱢᱟᱛᱠᱚᱢ, ᱡᱟᱦᱟᱸ ᱢᱟᱛᱠᱚᱢ ᱠᱷᱚᱱᱟᱜ ᱱᱚᱣᱟ ᱫᱚ ᱠᱩᱭᱰᱤᱜᱼᱟ ᱡᱚ ᱛᱮᱫ, ᱛᱚ ᱱᱚᱣᱟ ᱜᱮ ᱱᱟᱦᱟᱜ ᱱᱚᱜᱼᱚᱭ ᱩᱨ ᱠᱟᱛᱮᱱ ᱠᱚ ᱛᱟᱥᱮ ᱟᱠᱟᱜᱼᱟ ᱥᱩᱱᱩᱢ ᱞᱟᱹᱜᱤᱫ ᱱᱟᱦᱟᱜ᱾ ᱨᱚᱦᱚᱲ ᱞᱮᱱᱠᱷᱟᱱ ᱛᱟᱨᱯᱚᱨᱮ ᱱᱚᱝᱠᱟ ᱜᱮ, ᱱᱚᱣᱟ ᱢᱟ ᱢᱤᱫ ᱫᱷᱟᱣ ᱨᱮ ᱰᱷᱮᱨ ᱵᱟᱝ ᱧᱩᱨᱩᱜᱼᱟ ᱪᱮ, ᱮᱱᱠᱷᱟᱱ ᱱᱚᱜᱼᱚ ᱱᱚᱝᱠᱟ ᱠᱚ ᱠᱚᱴᱮᱡ ᱡᱟᱨᱣᱟ ᱟᱠᱟᱜᱼᱟ ᱟᱨ ᱱᱟᱦᱟᱜ ᱰᱷᱮᱨ ᱞᱮᱱᱠᱷᱟᱱ ᱥᱩᱱᱩᱢᱟᱠᱚ᱾ ᱚᱠᱟ ᱛᱮᱢ ᱪᱟᱞᱟᱣ ᱞᱮᱱᱟ ᱵᱟᱹᱵᱩ? ᱦᱟᱱᱛᱮ᱾ ᱦᱮᱸ? ᱚᱠᱟ ᱥᱮᱱ ᱦᱟᱱᱛᱮ? ᱟᱨ ᱱᱤᱛᱚᱝ ᱦᱮᱡ ᱟᱠᱟᱱᱟ ᱵᱚᱱ ᱛᱮᱧᱟᱝ ᱛᱟᱠᱚ ᱚᱲᱟᱜ, ᱫᱟᱹᱭ ᱛᱮᱧᱟᱝ᱾ ᱟᱨ ᱱᱚᱰᱮ ᱫᱚ ᱱᱟᱦᱟᱜ ᱵᱟᱹᱞᱤᱭᱟᱹ ᱥᱮᱫ ᱟᱹᱛᱩ ᱠᱟᱱᱟ, ᱟᱨ ᱧᱮᱞ ᱫᱟᱲᱮᱭᱟᱜ ᱠᱟᱱᱟ ᱵᱚᱱ ᱨᱟᱥᱛᱟ᱾ ᱱᱚᱛᱮ ᱴᱚᱞᱟ ᱟᱠᱟᱜᱼᱟ ᱠᱚ ᱱᱚᱣᱟ ᱟᱹᱛᱩ ᱫᱚ ᱫᱚᱞᱥᱟᱨᱟ ᱠᱟᱱᱟ, ᱛᱚ ᱱᱚᱣᱟ ᱫᱚ ᱴᱚᱞᱟ ᱟᱠᱟᱜᱼᱟ ᱠᱚ ᱵᱟᱹᱞᱤᱭᱟᱹ ᱥᱮᱫ᱾ ᱯᱩᱨᱟᱹ ᱵᱟᱹᱞᱤᱭᱟᱹ ᱜᱮᱭᱟ᱾ ᱟᱨ ᱱᱚᱛᱮ ᱨᱮ ᱪᱟᱹᱴᱟᱹᱱᱤ ᱛᱟᱦᱮᱸ ᱠᱟᱱ ᱛᱟᱦᱮᱱᱟ᱾ ᱟᱨ ᱛᱮᱧᱟᱝ ᱛᱟᱠᱚ ᱚᱲᱟᱜ ᱫᱚ ᱱᱚᱜᱼᱚ ᱱᱚᱰᱮ᱾ ᱛᱚ ᱪᱟᱹᱴᱟᱹᱱᱤ ᱛᱟᱦᱮᱸ ᱠᱟᱱ ᱛᱟᱦᱮᱱᱟ, ᱟᱫᱚ ᱱᱚᱣᱟ ᱫᱚ ᱪᱟᱹᱴᱟᱹᱱᱤ ᱴᱚᱞᱟ ᱠᱚ ᱢᱮᱛᱟᱜᱼᱟ᱾ ᱱᱮᱛᱟᱨ ᱫᱚ ᱵᱟᱹᱱᱩᱜ ᱟᱹᱱᱤᱡ, ᱩᱱᱫᱤᱱ ᱛᱟᱦᱮᱸ ᱠᱟᱱ ᱛᱟᱦᱮᱱᱚᱜ᱾ ᱴᱚᱞᱟ ᱫᱚ ᱱᱤᱱᱟᱹᱜ ᱫᱷᱟᱹᱵᱤᱡ ᱜᱮ, ᱱᱚᱛᱮ ᱢᱩᱪᱟᱹᱫ ᱮᱱᱟ, ᱟᱨ ᱦᱟᱱᱛᱮ ᱫᱚ ᱵᱟᱹᱫᱽ ᱛᱟᱦᱮᱸᱭᱮᱱᱟ ᱱᱤᱱᱟᱹᱜ ᱜᱮ, ᱱᱚᱛᱮ ᱠᱷᱚᱱᱟᱜ᱾ ᱱᱤᱛᱚᱜ ᱚᱱᱛᱮ ᱠᱟᱹᱴᱤᱡ ᱠᱚᱢ ᱫᱷᱟᱨᱟ ᱚᱲᱟᱜ ᱢᱮᱱᱟᱜᱼᱟ᱾ ᱱᱚᱛᱮ ᱨᱮᱠᱚ ᱠᱟᱞᱠᱟᱞᱟᱜ ᱠᱟᱱᱟ᱾ ᱯᱟᱨᱟᱵᱽ ᱵᱟᱥᱠᱮ ᱫᱚ ᱡᱚᱛᱚ ᱚᱲᱟᱜ ᱨᱮᱜᱮ ᱠᱟᱠᱩ ᱟᱸᱡᱚᱢ ᱠᱚᱢ᱾ ᱱᱚᱛᱮ ᱨᱮ ᱥᱟᱨ ᱢᱮᱱᱟᱭᱟ᱾ ᱥᱟᱱᱟᱢ ᱠᱚ ᱡᱚᱦᱟᱨ᱾ ᱟᱹᱰᱤ ᱰᱮᱢᱮᱡᱽ ᱜᱮ ᱛᱟᱵᱚᱱᱤᱧ ᱵᱩᱡᱷᱟᱹᱣᱮᱫᱼᱟ ᱥᱩᱠᱨᱤ ᱡᱤᱞ ᱡᱚᱢ ᱛᱮ᱾ ᱯᱟᱨᱟᱵᱽ ᱫᱚᱥᱟᱨ ᱦᱤᱞᱳᱜ ᱫᱚ ᱚᱱᱠᱟ ᱜᱮ᱾ ᱯᱩᱨᱟᱹ ᱰᱮᱢᱮᱡᱽ ᱜᱮ ᱵᱩᱡᱷᱟᱹᱜ ᱠᱟᱱᱟ᱾ ᱮᱱᱦᱚᱸ ᱦᱤᱨᱳ ᱜᱮᱢ ᱧᱮᱞᱚᱜ ᱠᱟᱱᱟ᱾ ᱤᱱᱠᱟᱹ ᱦᱤᱨᱳ ᱫᱚ ᱧᱮᱞ ᱜᱮ᱾ ᱦᱮᱸ᱾ ᱵᱷᱤᱛᱨᱤ ᱞᱟᱸᱜᱟ ᱜᱮ ᱵᱩᱡᱷᱟᱹᱜ ᱠᱟᱱᱟ ᱥᱩᱠᱨᱤ ᱡᱤᱞ ᱡᱚᱢ ᱛᱮ᱾ ᱟᱨ ᱱᱚᱛᱮ ᱥᱤᱛᱩᱝ, ᱥᱤᱛᱩᱝ ᱦᱚᱸ ᱥᱤᱛᱩᱝ ᱠᱟᱱᱟ, ᱦᱚᱸ᱾ ᱟᱫᱚ ᱦᱟᱸᱰᱮ ᱟᱵᱚ ᱦᱚᱸ ᱡᱟᱱᱟᱢ ᱚᱲᱟᱜ ᱵᱚᱱ ᱦᱮᱡ ᱞᱮᱱ ᱫᱚ, ᱛᱚ ᱚᱸᱰᱮ ᱠᱷᱚᱱᱟᱜ ᱜᱮ ᱱᱟᱦᱟᱜ ᱱᱚᱰᱮ ᱵᱚᱱ ᱦᱮᱡ ᱟᱠᱟᱱᱟ, ᱫᱟᱹᱭ ᱛᱟᱠᱚ ᱚᱲᱟᱜ᱾ ᱱᱚᱜᱼᱚᱭ᱾ ᱩᱫᱽᱜᱟᱹᱨ ᱫᱷᱟᱨᱟ ᱜᱮ ᱵᱩᱡᱷᱟᱹᱜ ᱠᱟᱱ ᱫᱚ, ᱟᱫᱚᱞᱤᱧ ᱢᱮᱱᱟ ᱱᱚᱛᱮ ᱨᱮ᱾ ᱦᱮᱸ? ᱤᱧ ᱯᱮᱲᱟ, ᱟᱯᱮ ᱯᱮᱲᱟ ᱞᱮᱠᱟ ᱵᱟᱯᱮ ᱵᱩᱡᱷᱟᱹᱣᱤᱧ ᱠᱟᱱᱟ, ᱵᱟᱝ ᱪᱮ? ᱟᱯᱮ ᱜᱚᱲᱚᱢ ᱠᱩᱲᱤ ᱯᱮ ᱠᱤᱢᱤᱱ ᱟᱠᱟᱫᱮ, ᱡᱮ ᱯᱮ ᱵᱟᱹᱦᱩ ᱟᱠᱟᱫᱮᱭᱟ᱾ ᱟᱨᱮ ᱨᱚᱜᱷᱩᱱᱟᱰᱤ ᱫᱚᱠᱚ᱾ ᱦᱮᱸ? ᱨᱚᱜᱷᱩᱱᱟᱰᱤ ᱦᱟᱸᱜ, ᱱᱩᱭ ᱜᱚᱲᱚᱢ ᱠᱩᱲᱤ ᱜᱮ᱾ ᱨᱚᱜᱷᱩᱱᱟᱰᱤ᱾ ᱜᱚᱲᱚᱢ ᱠᱩᱲᱤ ᱜᱮ ᱛᱟᱭ᱾ ᱦᱳᱭ, ᱟᱨ ᱜᱚᱲᱚᱢ ᱠᱩᱲᱤ᱾ ᱯᱟᱨᱟᱵᱽ ᱵᱟᱥᱠᱮ ᱫᱚ ᱥᱟᱸᱜᱮ ᱟᱠᱟᱱᱟᱞᱮ, ᱟᱹᱰᱤ ᱥᱟᱸᱜᱮ᱾ ᱟᱫᱚ ᱯᱷᱳᱴᱳ ᱵᱟᱲᱟ᱾ ᱦᱮᱸ, ᱵᱟᱝ ᱜᱮ, ᱵᱟᱹᱧ ᱯᱷᱳᱴᱳᱭᱮᱫ ᱵᱤᱱᱟ᱾ ᱵᱟᱹᱧ ᱴᱷᱤᱠᱟᱹᱭᱮᱫ ᱵᱤᱱ ᱛᱮ, ᱤᱱᱟᱹ ᱫᱚ ᱱᱚᱣᱟ ᱧᱮᱞ ᱠᱟᱛᱮ ᱨᱮᱦᱚᱸ ᱢᱮᱱᱟ, "ᱚᱦᱚ, ᱱᱩᱠᱤ?" ᱟᱫᱚ ᱵᱟᱠᱷᱟᱱ ᱡᱟᱦᱟᱸ ᱛᱤᱥ ᱱᱟᱦᱟᱜ ᱦᱟᱴ ᱠᱚᱨᱮ ᱵᱟᱹᱧ ᱴᱷᱤᱠᱟᱹ ᱵᱤᱱ ᱠᱟᱱᱟ᱾ ᱚᱸᱰᱮ ᱫᱚ ᱪᱟᱞᱟᱣ ᱞᱮᱱᱟ ᱪᱮ ᱜᱚ? ᱦᱮᱸ, ᱦᱳᱭ᱾ ᱤᱱᱟᱹ ᱫᱚ ᱱᱤᱛᱚᱜ ᱫᱚᱧ ᱴᱷᱤᱠᱟᱹ ᱵᱤᱱᱟ ᱱᱟᱦᱟᱜ᱾ ᱦᱮᱸ? ᱧᱤᱫᱟᱹ ᱪᱮᱫ ᱵᱟᱠᱚ ᱪᱚᱥᱢᱟ ᱛᱤᱧᱟ? ᱧᱤᱫᱟᱹ᱾ ᱦᱮᱸ? ᱟᱹᱰᱤ ᱦᱤᱨᱳᱢ ᱧᱮᱞᱚᱜ ᱠᱟᱱᱟ, ᱛᱮᱧᱟᱝ᱾ ᱪᱮᱞᱮ? ᱡᱤᱭᱟᱹᱲ ᱜᱮᱢ, ᱡᱤᱭᱟᱹᱲ ᱜᱮᱢ ᱧᱮᱞᱮᱱᱟ᱾ ᱟᱨ ᱱᱚᱰᱮ ᱠᱷᱚᱱᱟᱜ ᱱᱟᱦᱟᱜ ᱪᱟᱞᱟᱜ ᱠᱟᱱᱟᱞᱮ ᱟᱨᱦᱚᱸ ᱯᱮᱲᱟ ᱚᱲᱟᱜ ᱦᱤᱨᱤ᱾ ᱛᱚ ᱟᱹᱰᱤ ᱜᱟᱱ ᱦᱤᱨᱤ ᱦᱩᱭᱩᱜ ᱠᱟᱱᱟ ᱪᱮ ᱛᱮᱧᱟᱝ? ᱱᱩᱭ ᱵᱤᱴᱤ᱾ ᱧᱮᱞ ᱢᱟ ᱯᱟᱲᱟᱜ ᱠᱟᱱ ᱜᱮᱭᱟ᱾ ᱱᱚᱰᱮ? ᱦᱳᱭ᱾ ᱨᱮᱭᱟᱲ ᱨᱮᱭᱟᱲ ᱱᱤᱛᱚᱜ ᱫᱚ᱾ ᱞᱟᱹᱭ ᱫᱚ ᱦᱩᱭᱱᱟ ᱪᱮᱫ ᱨᱮᱜᱮ? ᱫᱮᱞᱟ! ᱫᱟᱠᱟ ᱡᱚᱢ ᱦᱩᱭᱩᱜ ᱠᱟᱱᱟ ᱛᱟᱵᱚᱱ, ᱵᱟᱥᱠᱮ ᱫᱟᱠᱟ᱾ ᱢᱟᱡᱟᱱ ᱫᱟᱠᱟ, ᱢᱟᱱᱮ ᱢᱟᱡᱟᱱ ᱨᱮᱱᱟᱜ ᱵᱟᱥᱠᱮ ᱫᱟᱠᱟ᱾ ᱯᱟᱨᱟᱵᱽ ᱫᱚᱥᱟᱨ ᱫᱤᱱ ᱠᱟᱱᱟ᱾ ᱟᱨ ᱩᱛᱩ ᱦᱩᱭᱩᱜ ᱠᱟᱱᱟ ᱢᱩᱱᱜᱟᱹ ᱟᱲᱟᱜ ᱟᱨ ᱠᱟᱹᱣᱨᱟᱹ ᱟᱲᱟᱜ᱾ ᱠᱟᱹᱣᱨᱟᱹ ᱟᱲᱟᱜ᱾ ᱵᱷᱤᱱᱟᱹ ᱵᱷᱤᱱᱟᱹ ᱠᱚᱨᱦᱟ ᱦᱩᱭ ᱟᱠᱟᱱᱟ᱾ ᱟᱨ ᱱᱚᱜᱼᱚ ᱱᱚᱝᱠᱟ ᱡᱚᱢ ᱦᱩᱭᱩᱜ ᱠᱟᱱᱟ ᱵᱟᱥᱠᱮ ᱫᱟᱠᱟ᱾ ᱟᱨ ᱵᱮᱨᱮᱞ ᱢᱟᱹᱨᱤᱪ ᱟᱲᱟᱜ ᱥᱟᱞᱟᱜ᱾ ᱱᱚᱣᱟ ᱢᱚᱱᱫᱤᱨ ᱫᱚ ᱱᱟᱦᱟᱜ ᱨᱟᱥᱛᱟ ᱥᱩᱨ ᱨᱮᱜᱮ ᱢᱮᱱᱟᱜᱼᱟ, ᱢᱮᱱ ᱨᱳᱰ ᱱᱚᱝᱠᱟᱛᱮ᱾ ᱱᱚᱜᱼᱚᱭ ᱟᱹᱰᱤ ᱥᱩᱨ ᱨᱮᱠᱚ ᱵᱮᱱᱟᱣ ᱠᱮᱭᱟ᱾ ᱛᱚ ᱱᱚᱜᱼᱚᱭ ᱱᱚᱝᱠᱟ ᱢᱮᱱᱟᱜᱼᱟ ᱵᱟᱨᱦᱮ ᱠᱷᱚᱱᱟᱜ᱾ ᱩᱱᱟᱹᱜ ᱥᱤᱛᱩᱝ ᱨᱮᱦᱚᱸ ᱦᱚᱲ ᱠᱚ ᱦᱮᱡ ᱟᱠᱟᱱ ᱜᱮᱭᱟ ᱠᱚ᱾ ᱱᱚᱜᱼᱚ ᱱᱚᱝᱠᱟ ᱚᱱᱟ ᱵᱷᱤᱛᱤᱨ ᱨᱮ ᱛᱟᱦᱮᱸᱭᱮᱱᱟ ᱫᱚᱠᱟᱱ ᱵᱟᱡᱟᱨ ᱠᱚ ᱟᱨ ᱥᱟᱢᱱᱟ ᱨᱮ ᱢᱚᱱᱫᱤᱨ᱾ ᱥᱮᱴᱮᱨ ᱮᱱᱟ ᱵᱚᱱ ᱠᱮᱣᱡᱷᱚᱨ ᱥᱴᱮᱥᱚᱱ᱾ ᱛᱚ ᱱᱚᱜᱼᱚᱭ ᱴᱨᱮᱱ ᱫᱚ ᱛᱤᱸᱜᱩ ᱴᱷᱤᱠ ᱟᱠᱟᱱᱟ, ᱴᱟᱭᱤᱢ ᱟᱹᱣᱨᱤ ᱦᱩᱭᱩᱜᱼᱟ᱾ ᱱᱚᱣᱟ ᱛᱮᱜᱮ ᱱᱟᱦᱟᱜ ᱪᱟᱞᱟᱜ ᱟᱵᱚᱱ ᱯᱟᱨᱟᱫᱤᱯ᱾ ᱛᱚ ᱫᱟᱜ ᱠᱚ ᱥᱟᱢᱵᱟᱣ ᱴᱷᱤᱠ ᱠᱮᱜᱼᱟᱹᱧ᱾ ᱨᱮᱭᱟᱲ ᱨᱮᱭᱟᱲ ᱦᱟᱱᱛᱮ ᱵᱟᱭ ᱧᱟᱢᱚᱜᱼᱟ᱾ ᱠᱮᱣᱡᱷᱚᱨᱤᱧ ᱞᱟᱹᱭᱮᱜᱼᱟ, ᱡᱟᱡᱽᱯᱩᱨ ᱨᱮ ᱚᱸᱰᱮ ᱧᱟᱢ ᱧᱚᱜᱚᱜᱼᱟ᱾ ᱟᱨ ᱦᱟᱱᱛᱮ ᱪᱷᱤᱴᱤᱭᱟᱹ ᱪᱷᱤᱴᱤᱭᱟᱹ ᱦᱩᱰᱤᱧ ᱦᱩᱰᱤᱧ ᱴᱮᱥᱚᱱ ᱠᱟᱱᱟ ᱥᱮ, ᱮᱱᱠᱷᱟᱱ ᱚᱱᱠᱟ ᱫᱟᱜ ᱵᱟᱭ ᱧᱟᱢᱚᱜᱼᱟ᱾ ᱫᱟᱜ ᱟᱹᱰᱤ ᱚᱥᱩᱵᱤᱫᱷᱟ ᱜᱮᱭᱟ᱾ ᱢᱟᱲᱟᱝ ᱫᱷᱟᱣ ᱛᱟᱦᱮᱱ ᱚᱱᱠᱟ ᱜᱮ ᱥᱤᱛᱩᱝ ᱫᱤᱱ ᱨᱩᱣᱟᱹᱲ ᱡᱚᱦᱚᱜ ᱛᱟᱦᱮᱱ ᱥᱟᱨ ᱥᱟᱞᱟᱜ ᱩᱱ ᱡᱚᱦᱚᱜ ᱟᱹᱰᱤ ᱦᱚᱞᱚ ᱠᱚᱪᱚ ᱞᱮᱱ ᱛᱟᱦᱮᱱ ᱞᱤᱧ᱾ ᱛᱚ ᱱᱤᱭᱟᱹ ᱫᱷᱟᱣ ᱫᱚ ᱞᱟᱹᱴᱩ ᱞᱟᱹᱴᱩ ᱵᱳᱛᱚᱞ ᱠᱚ ᱟᱹᱰᱤ ᱜᱟᱱ ᱟᱹᱜᱩ ᱟᱠᱟᱫ ᱟᱹᱧ, ᱯᱮᱭᱟ, ᱱᱚᱜᱼᱚᱭ ᱢᱤᱫᱴᱤᱡ᱾ ᱟᱨ ᱚᱲᱟᱜ ᱠᱷᱚᱱᱟᱜ ᱥᱟᱢᱵᱟᱣ ᱛᱟᱨᱟ ᱞᱮᱫ ᱛᱟᱦᱮᱱᱤᱧ, ᱛᱚ ᱚᱱᱟ ᱢᱮᱱᱟᱜ ᱜᱮᱭᱟ᱾ ᱟᱫᱚ ᱱᱚᱰᱮ ᱱᱟᱦᱟᱜ ᱫᱚᱦᱲᱟ ᱥᱟᱢᱵᱟᱣ ᱡᱩᱴᱤᱡ ᱠᱮᱜᱼᱟᱹᱧ, ᱡᱟᱦᱟᱸ ᱠᱷᱟᱹᱞᱤ ᱞᱮᱱ ᱛᱟᱦᱮᱱ ᱚᱱᱟ᱾ ᱟᱨ ᱫᱟᱜ ᱫᱚ ᱛᱟᱦᱮᱱ ᱫᱚᱨᱠᱟᱨ ᱜᱮ᱾ ᱟᱨ ᱴᱨᱮᱱ ᱛᱮᱜᱮ ᱥᱮᱢ ᱴᱮᱣᱮᱧ ᱦᱚᱸ ᱵᱟᱢ ᱴᱮᱣᱮᱧ ᱟᱹᱪᱩᱨ ᱫᱚ, ᱛᱚ ᱫᱟᱜ ᱠᱚᱫᱚᱧ ᱥᱟᱢᱵᱟᱣ ᱠᱟᱜ ᱜᱤᱭᱟᱹᱧ, ᱛᱤᱱ ᱠᱚᱨᱮ ᱫᱚᱨᱠᱟᱨᱚᱜᱼᱟ᱾ ᱛᱚ ᱚᱱᱟᱛᱮ ᱫᱟᱜ ᱫᱚ ᱵᱟᱨᱭᱟ ᱯᱮᱭᱟ ᱵᱚᱛᱚᱞ ᱨᱮ, ᱞᱟᱹᱴᱩ ᱞᱟᱹᱴᱩ ᱵᱚᱛᱚᱞ ᱨᱮ ᱥᱟᱢᱵᱟᱣ ᱧᱚᱜ ᱠᱟᱜ ᱜᱤᱭᱟᱹᱧ᱾ ᱟᱨ ᱥᱤᱛᱩᱝ ᱟᱹᱰᱤ ᱡᱳᱨ ᱜᱮ ᱥᱤᱛᱩᱝ ᱠᱟᱱᱟ᱾ ᱫᱩᱲᱩᱵ ᱵᱟᱲᱟ ᱟᱠᱟᱱᱟ ᱠᱚ᱾ 3:30 ᱵᱟᱡᱮ ᱱᱟᱦᱟᱜ ᱟᱲᱟᱜᱟᱭ᱾ ᱛᱚ ᱴᱨᱮᱱ ᱵᱷᱤᱛᱤᱨ ᱨᱮ ᱚᱸᱰᱮ ᱠᱷᱟᱹᱞᱤ ᱜᱮ ᱫᱚ ᱠᱷᱩᱞᱟᱹᱣ ᱟᱠᱟᱫ ᱜᱮᱭᱟ ᱠᱚ, ᱠᱷᱩᱞᱟᱹᱣ ᱫᱚ, ᱛᱚ ᱯᱷᱮᱱ ᱵᱟᱠᱚ ᱪᱟᱹᱞᱩ ᱟᱠᱟᱫᱼᱟ᱾ ᱟᱨ ᱡᱮᱛᱮ ᱵᱮᱲᱮ ᱪᱟᱹᱞᱩᱭᱟᱭ, ᱮᱱ ᱮᱱᱟᱝ ᱯᱷᱮᱱ ᱪᱟᱹᱞᱩ, ᱡᱮᱛᱮ ᱵᱮᱲᱮ ᱜᱟᱹᱰᱤ ᱞᱟᱜᱟᱭᱟᱭ, ᱮᱱ ᱮᱱᱟᱝ ᱯᱷᱮᱱᱮ ᱪᱟᱹᱞᱩᱭᱟᱭ, ᱟᱨ ᱵᱟᱠᱷᱟᱱ ᱵᱟᱝ ᱜᱮ, ᱱᱤᱛᱚᱜ ᱫᱚ ᱵᱚᱱᱫ ᱜᱮᱭᱟ᱾ ᱛᱚ ᱚᱱᱟᱛᱮ ᱦᱟᱸᱜ ᱱᱚᱜᱼᱚ ᱱᱚᱛᱮ ᱵᱟᱨᱦᱮ ᱥᱮᱫ ᱜᱮ ᱢᱮᱱᱟᱜ ᱟᱠᱟᱫ ᱵᱚᱱᱟ᱾ ᱴᱟᱭᱤᱢ ᱦᱩᱭ ᱞᱮᱱᱠᱷᱟᱱ ᱦᱟᱸᱜ ᱪᱟᱞᱟᱜ ᱟᱵᱚᱱ᱾